ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱰᱮᱴ ᱦᱩᱭᱩᱜ ᱠᱟᱱ ᱛᱟᱵᱚᱣᱟ 1 ᱱᱚᱵᱷᱮᱢᱵᱚᱨ, 1 ᱱᱚᱵᱷᱮᱢᱵᱚᱨ 2025᱾ ᱟᱨ ᱛᱮᱦᱮᱧ ᱫᱚ ᱱᱟᱦᱟᱜ ᱛᱤᱞᱠᱟᱹ ᱵᱟᱵᱟ ᱯᱨᱳᱜᱨᱟᱢ ᱪᱟᱵᱟ ᱠᱟᱛᱮ ᱱᱟᱦᱟᱜ ᱟᱹᱞᱤᱧ ᱫᱚ ᱱᱟᱦᱟᱜ ᱫᱟᱱᱫᱩ ᱥᱟᱨ ᱛᱟᱠᱚ ᱚᱲᱟᱜ ᱨᱮ ᱱᱟᱦᱟᱜ ᱞᱤᱧ ᱦᱮᱡ ᱟᱠᱟᱱᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱦᱟᱜ ᱤᱧ ᱫᱮᱠᱷᱟᱣ ᱯᱮ ᱛᱟᱵᱚᱣᱟ, ᱟᱹᱞᱤᱧ ᱞᱤᱧ ᱪᱟᱞᱟᱣ ᱞᱮᱱᱟ ᱡᱟᱛᱨᱟ ᱥᱤᱠᱟᱹᱨᱤᱭᱟᱹ ᱠᱮᱢᱯ, ᱦᱮᱸ ᱪᱮ᱾ ᱛᱚ ᱡᱟᱛᱨᱟ ᱥᱤᱠᱟᱹᱨᱤᱭᱟᱹ ᱠᱮᱢᱯ ᱨᱮ ᱱᱟᱦᱟᱜ ᱡᱟᱛᱨᱟ ᱢᱟᱹᱞᱤᱠ, ᱡᱟᱛᱨᱟ ᱟᱨᱴᱤᱥᱴ ᱠᱚ ᱥᱟᱞᱟᱜ ᱪᱮᱫ ᱠᱚᱞᱤᱧ ᱨᱚᱯᱚᱲ ᱠᱟᱱᱟ, ᱛᱚ ᱛᱮᱦᱮᱧᱟᱜ ᱵᱷᱤᱰᱤᱭᱳ ᱨᱮᱫᱚ ᱱᱟᱦᱟᱜ ᱚᱱᱟ ᱠᱚᱧ ᱫᱮᱠᱷᱟᱣ ᱯᱮ ᱛᱟᱵᱚᱣᱟ᱾ ᱛᱚ ᱫᱮᱞᱟ ᱵᱟᱝ ᱰᱮᱨᱤ ᱠᱟᱛᱮ ᱵᱷᱤᱰᱤᱭᱳ ᱵᱚᱱ ᱮᱛᱚᱦᱚᱵ ᱩᱛᱟᱹᱨ ᱠᱟᱜ ᱜᱮ᱾ ᱥᱟᱨ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱟᱫᱚ ᱢᱟᱲᱟᱝ ᱛᱮ ᱱᱟᱦᱟᱜ ᱟᱹᱵᱤᱱ ᱩᱯᱨᱩᱢ ᱠᱟᱹᱴᱤᱡ ᱞᱟᱹᱭ ᱧᱚᱜ ᱛᱟᱵᱤᱱ᱾ ᱚ, ᱟᱹᱞᱤᱧ ᱫᱚ ᱫᱟᱥᱨᱚᱛᱷᱤ ᱵᱟᱥᱠᱮ᱾ ᱟᱪᱪᱷᱟ᱾ ᱠᱟᱴᱥᱤᱥᱤ ᱚᱲᱟᱜ ᱫᱚ᱾ ᱟᱨ ᱢᱟᱲᱟᱝ ᱱᱚᱝᱠᱟ ᱯᱟର୍ᱴᱤ ᱠᱚᱨᱮ ᱞᱤᱧ ᱡᱟᱛᱨᱟ ᱵᱟᱲᱟᱭ ᱛᱟᱦᱮᱸᱫ ᱠᱟᱹᱴᱤᱡ ᱵᱚᱭ ᱠᱚᱨᱮ᱾ ᱟᱪᱪᱷᱟ, ᱟᱪᱪᱷᱟ᱾ ᱤᱱᱟᱹ ᱯᱚᱨᱮ ᱫᱚ ᱢᱤᱨᱩ ᱵᱟᱦᱟ ᱚᱯᱮᱨᱟ ᱨᱮᱜᱮ ᱞᱤᱧ ᱦᱤᱨᱳ ᱞᱤᱧ ᱛᱟᱦᱮᱸ ᱠᱟᱱᱟ᱾ ᱦᱮᱸ, ᱦᱮᱸ᱾ ᱟᱫᱚ ᱱᱤᱛᱚᱜ ᱫᱚ ᱠᱟᱹᱴᱤᱡ ᱵᱚᱭᱚᱥ ᱤᱫᱤ ᱠᱟᱛᱮ, ᱦᱚᱲᱢᱚ ᱠᱚ ᱠᱷᱟᱨᱟᱯ ᱤᱫᱤ ᱠᱟᱛᱮ ᱵᱟᱹᱞᱤᱧ ᱠᱚᱨᱟᱣᱮᱫᱼᱟ᱾ ᱟᱪᱪᱷᱟ, ᱱᱚᱣᱟ ᱡᱟᱛᱨᱟ ᱥᱤᱠᱟᱹᱨᱤᱭᱟᱹ ᱫᱚ ᱢᱟᱲᱟᱝ ᱛᱮᱫᱚ ᱱᱟᱦᱟᱜ ᱢᱤᱨᱩ ᱵᱟᱦᱟ ᱚᱯᱮᱨᱟ ᱛᱟᱦᱮᱸ ᱠᱟᱱᱟ᱾ ᱦᱳᱭ, ᱢᱤᱨᱩ ᱵᱟᱦᱟ᱾ ᱚᱱᱟ ᱫᱚ ᱛᱤᱱᱟᱹᱜ ᱥᱟᱞ ᱨᱮ? 2024, 23᱾ 2023᱾ ᱦᱮᱸ᱾ ᱚ, ᱢᱤᱨᱩ ᱵᱟᱦᱟ ᱚᱯᱮᱨᱟ ᱜᱮ ᱱᱟᱦᱟᱜ ᱡᱟᱛᱨᱟ ᱥᱤᱠᱟᱹᱨᱤᱭᱟᱹ ᱠᱟᱱᱟ ᱵᱟᱝ? ᱦᱳᱭ, ᱚᱱᱟᱜᱮ᱾ ᱟᱨ ᱩᱱᱤ ᱜᱮ, ᱩᱱᱤ ᱢᱮᱱᱮᱡᱟᱨ ᱜᱮ᱾ ᱚ, ᱦᱳᱭ᱾ ᱟᱹᱵᱤᱱ ᱫᱚ ᱱᱟᱦᱟᱜ ᱢᱟᱲᱟᱝ ᱫᱚ ᱱᱟᱦᱟᱜ ᱦᱤᱨᱳ ᱵᱤᱱ ᱠᱚᱨᱟᱣ ᱛᱟᱦᱮᱱᱟ, ᱟᱫᱚ ᱱᱤᱛᱚᱜ ᱫᱚ ᱱᱟᱦᱟᱜ ᱵᱟᱹᱵᱤᱱ ᱠᱚᱨᱟᱣᱮᱫᱼᱟ᱾ ᱵᱟᱝ, ᱢᱚᱱᱮ ᱢᱟᱭ ᱞᱟᱹᱭ ᱜᱮᱭᱟ, ᱠᱤᱱᱛᱩ ᱦᱚᱲᱢᱚ ᱵᱟᱭ ᱥᱟᱯᱳᱨᱴ ᱮᱫ ᱞᱤᱧᱟ᱾ ᱦᱳᱭ, ᱦᱳᱭ᱾ ᱟᱪᱪᱷᱟ ᱥᱟᱨ, ᱟᱹᱵᱤᱱ ᱡᱟᱦᱟᱸ ᱵᱤᱱ ᱡᱟᱛᱨᱟ ᱵᱟᱲᱟ ᱞᱮᱫᱼᱟ, ᱚᱱᱟ ᱚᱠᱟ ᱯᱚᱛᱚᱵ ᱠᱚᱨᱮ ᱵᱤᱱ ᱡᱟᱛᱨᱟ ᱵᱟᱲᱟ ᱞᱮᱫᱼᱟ? ᱚᱱᱟ ᱫᱚ ᱠᱟᱹᱴᱤᱡ ᱵᱚᱭ ᱨᱮᱞᱤᱧ ᱡᱟᱛᱨᱟ ᱵᱟᱲᱟᱭᱮᱫ ᱛᱟᱦᱮᱸᱫ᱾ ᱢᱟᱱᱮ ᱤᱧ ᱫᱩᱧ ᱪᱟᱞᱟᱜ ᱠᱟᱱᱟ ᱵᱷᱚᱸᱡᱽ ᱫᱤᱥᱚᱢ, ᱟᱨ ᱢᱤᱫᱴᱟᱝ ᱡᱚᱦᱚᱨ ᱵᱟᱸᱫᱮ ᱨᱮ ᱥᱟᱜᱟᱫ᱾ ᱚᱱᱟ ᱠᱚᱫᱚ ᱟᱹᱰᱤ ᱯᱷᱮᱢᱟᱥ ᱵᱳᱭ ᱠᱟᱱ ᱛᱟᱦᱮᱸᱫ᱾ ᱟᱪᱪᱷᱟ᱾ ᱱᱤᱛᱚᱜ ᱦᱚᱸ ᱚᱱᱟ ᱫᱚ ᱧᱩᱛᱩᱢ ᱵᱟᱠᱚ ᱦᱤᱲᱤᱧ ᱫᱟᱲᱮᱭᱟᱜᱼᱟ, ᱚᱱᱠᱟᱱ ᱵᱳᱭ ᱠᱟᱱ ᱛᱟᱦᱮᱸᱫ᱾ ᱟᱨ ᱚᱱᱟ ᱯᱷᱩᱞ ᱱᱟᱭᱤᱴ ᱵᱳᱭ ᱫᱚ ᱱᱟᱜ ᱚᱠᱟ ᱠᱚᱨᱮ? ᱯᱷᱩᱞ ᱱᱟᱭᱤᱴ ᱫᱚ ᱱᱚᱣᱟ ᱦᱟᱯᱮ ᱱᱟᱜ ᱤᱧ ᱞᱟᱹᱭ ᱠᱟᱢᱟ᱾ ᱦᱟᱯᱮ ᱱᱟᱜ ᱤᱧ ᱞᱟᱹᱭ ᱠᱟᱢᱟ᱾ ᱟᱹᱰᱤ ᱦᱟᱦᱟᱲᱟ ᱜᱮ, ᱟᱹᱰᱤ ᱢᱟᱱᱮ ᱢᱚᱡᱟ ᱜᱮ ᱟᱸᱡᱚᱢᱚᱜ ᱠᱟᱱᱟ᱾ ᱠᱤᱱᱛᱩ ᱡᱟᱛᱨᱟ ᱪᱮᱫ ᱞᱮᱠᱟ ᱛᱟᱦᱮᱸ ᱠᱟᱱᱟ ᱚᱱᱟ ᱫᱚ? ᱵᱟᱝ, ᱵᱷᱟᱹᱜᱤ ᱛᱟᱦᱮᱸ ᱠᱟᱱᱟ ᱡᱟᱛᱨᱟ᱾ ᱛᱟᱦᱮᱸ ᱠᱟᱱᱟ᱾ ᱵᱷᱟᱹᱜᱤ ᱜᱮ ᱛᱟᱦᱮᱸ ᱠᱟᱱᱟ᱾ ᱠᱚᱝᱠᱚᱲ ᱨᱟᱡᱮᱱ, ᱠᱚᱝᱠᱚᱲ ᱨᱟᱡᱮᱱ᱾ ᱠᱚᱝᱠᱚᱲ ᱨᱟᱡᱮᱱᱟᱜ ᱵᱳᱭ᱾ ᱚ ᱦᱚᱸ᱾ ᱟᱨ ᱡᱟᱦᱟᱸ ᱯᱮᱭᱟ ᱵᱳᱭ ᱞᱤᱧ ᱞᱟᱹᱭ ᱠᱮᱫ, ᱱᱚᱣᱟ ᱫᱚ ᱠᱚᱝᱠᱚᱲ ᱨᱟᱡᱮᱱᱟᱜ ᱵᱳᱭ ᱠᱟᱱᱟ᱾ ᱟᱪᱪᱷᱟ, ᱟᱪᱪᱷᱟ, ᱟᱪᱪᱷᱟ᱾ ᱟᱹᱰᱤ ᱯᱷᱟᱭᱤᱱ ᱠᱤᱱ ᱚᱞᱟ᱾ ᱦᱮᱸ᱾ ᱴᱷᱤᱠ ᱟᱪᱷᱮ᱾ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ᱾ ᱟᱨ ᱱᱚᱰᱮ ᱱᱟᱦᱟᱜ ᱵᱚᱱ ᱧᱟᱯᱟᱢ ᱟᱠᱟᱫᱮᱭᱟ, ᱛᱚ ᱟᱡ ᱜᱮ ᱱᱟᱦᱟᱜ ᱪᱤᱱᱦᱟᱹᱯ ᱫᱚᱭ ᱞᱟᱹᱭ ᱛᱟᱭᱟ᱾ ᱢᱟ ᱜᱚᱢᱠᱮ, ᱡᱚᱦᱟᱨ ᱜᱮ᱾ ᱟᱹᱞᱤᱧ ᱫᱚ ᱱᱟᱦᱟᱜ ᱯᱨᱚᱛᱟᱯ ᱪᱚᱱᱫᱨᱚ ᱢᱩᱨᱢᱩ᱾ ᱟᱪᱪᱷᱟ᱾ ᱠᱚᱢᱮᱰᱤ ᱞᱤᱧ ᱠᱚᱨᱟᱣᱟ᱾ ᱟᱪᱪᱷᱟ᱾ ᱟᱫᱚ ᱚᱲᱟᱜ ᱛᱟᱹᱞᱤᱧ ᱫᱚ ᱱᱟᱦᱟᱜ ᱱᱚᱰᱮ ᱜᱮ, ᱠᱟᱴᱥᱤᱥᱤ ᱜᱮ᱾ ᱟᱪᱪᱷᱟ᱾ ᱦᱳᱭ ᱥᱮ᱾ ᱟᱨ ᱪᱮᱫ ᱞᱮᱠᱟ ᱯᱮ ᱠᱚᱨᱟᱣ ᱵᱟᱲᱟᱭᱮᱫᱼᱟ ᱢᱟᱥᱮ ᱟᱹᱵᱤᱱ? ᱟᱫᱚ ᱱᱚᱰᱮ ᱪᱮᱫ ᱞᱮᱠᱟ ᱵᱤᱱ ᱵᱩᱡᱷᱟᱹᱣᱮᱫᱼᱟ? ᱠᱚᱨᱟᱣ ᱫᱚ ᱱᱟᱦᱟᱜ ᱟᱹᱞᱤᱧ ᱫᱚ ᱵᱷᱟᱹᱜᱤ ᱜᱮᱞᱤᱧ ᱵᱩᱡᱷᱟᱹᱣᱮᱫᱟ᱾ ᱟᱹᱰᱤ ᱴᱟᱹᱲᱩᱥ ᱜᱮ᱾ ᱴᱟᱹᱲᱩᱥ ᱜᱮ᱾ ᱠᱚᱢᱮᱰᱤ ᱢᱟ ᱴᱟᱹᱲᱩᱥ ᱜᱮ ᱟᱫᱚ᱾ ᱴᱟᱹᱲᱩᱥ ᱜᱮ, ᱟᱹᱰᱤ ᱮᱴᱟᱜ᱾ ᱚᱪᱚᱜ ᱢᱮ᱾ ᱚᱪᱚᱜ ᱢᱮ᱾ ᱡᱟᱦᱟᱸ ᱵᱚ ᱢᱮᱱᱮᱫᱼᱟ, ᱚᱪᱚᱜ ᱢᱮ᱾ ᱦᱮᱸ, ᱦᱮᱸ᱾ ᱟᱫᱚ ᱚᱱᱟ ᱠᱩᱥᱤ ᱫᱚ ᱱᱟᱯᱟᱭ ᱜᱮ, ᱠᱩᱥᱤ ᱜᱮ᱾ ᱟᱨ ᱯᱨᱟᱭ ᱯᱟᱨᱴᱤ ᱦᱚᱸ ᱵᱮᱥ ᱜᱮ ᱪᱟᱹᱞᱩᱜ ᱞᱮᱠᱟᱞᱤᱧ ᱵᱩᱡᱷᱟᱹᱣᱮᱫᱼᱟ ᱟᱨ ᱪᱟᱹᱞᱩᱜ ᱜᱮᱭᱟ᱾ ᱦᱳᱭ, ᱦᱳᱭ᱾ ᱱᱤᱛ ᱫᱷᱟᱹᱨᱤᱡ ᱛᱮ ᱱᱟᱦᱟᱜ ᱱᱟᱯᱟᱭ ᱜᱮ ᱠᱚᱞ ᱠᱚᱦᱚᱸ ᱧᱟᱢᱚᱜ ᱠᱟᱱᱟ᱾ ᱦᱳᱭ, ᱦᱳᱭ᱾ ᱦᱚᱞᱟ ᱢᱟᱦᱫᱮᱨ ᱱᱟᱦᱟᱜ ᱪᱟᱹᱠᱩᱲᱤᱭᱟᱹ ᱞᱮ ᱪᱟᱞᱟᱣ ᱞᱮᱱᱟ᱾ ᱦᱳᱭ, ᱦᱳᱭ, ᱠᱩᱪᱟᱹᱥᱩᱞᱤ, ᱟᱞᱮ ᱥᱩᱨ᱾ ᱦᱳᱭ, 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 ᱚᱸᱰᱮ ᱱᱟᱦᱟᱜ ᱵᱟᱨᱭᱟ ᱯᱮᱭᱟ ᱮᱜᱽᱨᱤᱢᱮᱱᱴ ᱦᱩᱭ ᱟᱠᱟᱱ ᱜᱮᱭᱟ᱾ ᱦᱳᱭ, ᱦᱳᱭ᱾ ᱟᱫᱚ ᱟᱹᱰᱤ ᱱᱟᱯᱟᱭ ᱜᱮᱞᱤᱧ ᱵᱩᱡᱷᱟᱹᱣᱮᱫᱼᱟ᱾ ᱡᱚᱦᱟᱨ ᱜᱮ᱾ ᱟᱹᱞᱤᱧ ᱫᱚ ᱵᱟᱵᱞᱤ ᱵᱮᱦᱨᱟ᱾ ᱟᱪᱪᱷᱟ᱾ ᱟᱹᱞᱤᱧᱟᱜ ᱚᱲᱟᱜ ᱦᱩᱭᱩᱜ ᱠᱟᱱᱟ ᱦᱟᱹᱛᱤᱜᱚᱲ, ᱨᱟᱭᱵᱚᱱᱤᱭᱟᱹ ᱥᱩᱨ᱾ ᱟᱪᱪᱷᱟ, ᱟᱪᱪᱷᱟ᱾ ᱟᱨ ᱟᱹᱞᱤᱧ ᱫᱚ ᱡᱟᱛᱨᱟ ᱥᱤᱠᱟᱹᱨᱤᱭᱟᱹ ᱨᱮ ᱯᱷᱟᱫᱟᱨ ᱨᱮᱞᱤᱧ ᱨᱳᱞ ᱟᱠᱟᱫᱼᱟ᱾ ᱯᱷᱟᱫᱟᱨ ᱵᱟᱝ? ᱦᱮᱸ᱾ ᱟᱨ ᱡᱟᱛᱨᱟ ᱥᱤᱠᱟᱹᱨᱤᱭᱟᱹ ᱨᱮᱭᱟᱜ ᱱᱚᱣᱟ ᱚᱠᱟᱴᱟᱜ ᱥᱮᱨᱢᱟ ᱨᱤᱱᱤᱡ ᱪᱟᱸᱫᱚ, ᱚᱠᱟ ᱥᱮᱨᱢᱟ ᱨᱤᱱᱤᱡ ᱟᱢ ᱫᱚ ᱠᱩᱱᱟᱹᱢᱤ ᱪᱟᱸᱫᱚ᱾ ᱠᱩᱱᱟᱹᱢᱤ ᱪᱟᱸᱫᱚ᱾ ᱦᱳᱭ, ᱦᱳᱭ᱾ ᱚᱱᱟ ᱯᱚᱛᱚᱵ ᱫᱚ ᱱᱟᱦᱟᱜ ᱟᱹᱰᱤ ᱦᱟᱭᱞᱟᱭᱤᱴ ᱯᱚᱛᱚᱵ ᱠᱟᱱᱟ᱾ ᱟᱨ ᱟᱞᱚᱵᱚᱱ ᱢᱤᱥ ᱢᱟ, ᱵᱚᱭᱦᱟ ᱠᱚ, ᱵᱚᱦᱤᱱ ᱠᱚ, ᱧᱮᱞ ᱞᱮᱠᱟᱱ ᱵᱳᱭ ᱟᱨ ᱟᱹᱰᱤ ᱦᱟᱭᱞᱟᱭᱤᱴ ᱵᱳᱭ ᱠᱟᱱᱟ ᱟᱨ ᱟᱹᱰᱤ ᱦᱟᱭᱞᱟᱭᱤᱴ ᱛᱮᱜᱮ ᱞᱮ ᱪᱟᱞᱟᱜ ᱠᱟᱱᱟ᱾ ᱱᱤᱭᱟᱹ ᱜᱮ ᱟᱹᱞᱤᱧᱟᱜ ᱢᱮᱱ ᱫᱚ᱾ ᱦᱳᱭ, ᱦᱳᱭ᱾ ᱟᱨ ᱟᱹᱰᱤ ᱟᱹᱰᱤ ᱥᱟᱨᱦᱟᱣ᱾ ᱟᱞᱮᱭᱟᱜ ᱡᱟᱛᱨᱟ ᱥᱤᱠᱟᱹᱨᱤᱭᱟᱹ ᱯᱮ ᱧᱮᱞ ᱞᱮᱠᱷᱟᱱ ᱚᱱᱟ ᱯᱮ ᱵᱩᱡᱷᱟᱹᱣ ᱫᱟᱲᱮᱭᱟᱜᱼᱟ ᱪᱮᱫ ᱞᱮᱠᱟ ᱞᱮ ᱠᱚᱨᱟᱣᱮᱫᱼᱟ ᱮᱱᱛᱮᱫ᱾ ᱢᱟ ᱮᱱᱠᱷᱟᱱ ᱡᱚᱦᱟᱨ ᱜᱮ᱾ ᱡᱚᱦᱟᱨ ᱜᱮ᱾ ᱟᱫᱚ ᱛᱟᱵᱚᱱ ᱱᱤᱛᱚᱜ ᱫᱚ ᱱᱟᱦᱟᱜ ᱱᱚᱣᱟ ᱡᱟᱛᱨᱟ ᱥᱤᱠᱟᱹᱨᱤᱭᱟᱹᱣᱟᱜ ᱠᱮᱢᱯ ᱱᱟᱦᱟᱜ ᱞᱤᱧ ᱥᱮᱴᱮᱨ ᱟᱠᱟᱱᱟ᱾ ᱟᱨ ᱵᱷᱤᱛᱨᱤ ᱱᱟᱦᱟᱜ ᱤᱧ ᱵᱚᱞᱚ ᱟᱠᱟᱱᱟ᱾ ᱟᱫᱚ ᱵᱟᱦᱨᱮ ᱢᱟᱲᱟᱝ ᱤᱧ ᱫᱮᱠᱷᱟᱣ ᱟᱯᱮ ᱠᱟᱱ ᱛᱟᱵᱚᱣᱟ᱾ ᱱᱚᱛᱮ ᱨᱮ ᱱᱟᱦᱟᱜ ᱵᱚᱥ ᱛᱤᱸᱜᱩ ᱟᱠᱟᱱᱟ᱾ ᱟᱨ ᱱᱚᱣᱟ ᱱᱟᱦᱟᱜ ᱠᱮᱢᱯ ᱫᱚ ᱱᱟᱦᱟᱜ ᱮᱠᱫᱚᱢ ᱯᱩᱨᱟᱹ ᱢᱮᱱ ᱨᱳᱰ ᱫᱷᱟᱨᱮ ᱨᱮ, ᱱᱚᱣᱟ ᱫᱚ ᱠᱟᱴ ᱥᱤᱨᱥᱤ᱾ ᱟᱨ ᱛᱟᱵᱚᱱ ᱱᱟᱦᱟᱜ ᱵᱷᱤᱛᱤᱨ ᱱᱟᱦᱟᱜ ᱚᱠᱚᱭ ᱠᱚ ᱢᱮᱱᱟᱜ ᱠᱚᱣᱟ ᱱᱟᱦᱟᱜ ᱡᱷᱚᱛᱚ ᱦᱚᱲ ᱥᱟᱞᱟᱜ ᱤᱧ ᱧᱟᱯᱟᱢ ᱦᱚᱪᱚ ᱯᱮᱭᱟ᱾ ᱟᱨ ᱱᱚᱰᱮ ᱱᱟᱦᱟᱜ ᱠᱮᱢᱯ ᱫᱚ ᱱᱟᱦᱟᱜ ᱱᱚᱜᱼᱚ ᱱᱚᱝᱠᱟ ᱢᱮᱱᱟᱜ ᱛᱟᱵᱚᱣᱟ᱾ ᱱᱚᱣᱟ ᱫᱚ ᱱᱟᱦᱟᱜ ᱚᱯᱷᱤᱥ ᱠᱟᱱᱟ ᱱᱟᱦᱟᱜ᱾ ᱟᱨ ᱛᱟᱵᱚᱱ ᱱᱟᱦᱟᱜ ᱱᱚᱛᱮ ᱨᱮ ᱱᱟᱦᱟᱜ ᱱᱚᱜᱼᱚᱭ ᱛᱟᱨᱟᱱ ᱨᱤᱦᱟᱨᱥᱮᱞ, ᱱᱚᱰᱮ ᱫᱚ ᱱᱟᱦᱟᱜ ᱠᱚ ᱨᱤᱦᱟᱨᱥᱮᱞ ᱛᱟᱦᱮᱱ᱾ ᱟᱨ ᱱᱤᱛᱚᱜ ᱫᱚ ᱱᱟᱦᱟᱜ ᱨᱤᱦᱟᱨᱥᱮᱞ ᱠᱚᱫᱚ ᱵᱟᱭ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ ᱯᱨᱳᱜᱨᱟᱢ ᱪᱟᱹᱞᱩ ᱟᱠᱟᱱᱟ᱾ ᱟᱨ ᱚᱱᱛᱮ ᱨᱮ ᱱᱟᱦᱟᱜ ᱩᱱᱤ ᱰᱨᱟᱭᱵᱷᱟᱨ ᱛᱟᱵᱚᱱ ᱢᱮᱱᱟᱭᱟ᱾ ᱰᱨᱟᱭᱵᱷᱟᱨ ᱥᱟᱨ, ᱡᱚᱦᱟᱨ ᱜᱮ᱾ ᱱᱟᱯᱟᱭ ᱜᱮᱛᱚ? ᱱᱤᱛᱚᱜ ᱫᱚ ᱱᱟᱦᱟᱜ ᱚᱯᱷᱤᱥ ᱥᱮᱱ ᱵᱚᱱ ᱪᱟᱞᱟᱜᱼᱟ᱾ ᱥᱟᱨ ᱢᱮᱱᱟᱭ᱾ ᱥᱟᱨ ᱢᱮᱱᱟᱭ ᱛᱟᱵᱚᱱ᱾ ᱟᱨ ᱛᱟᱵᱚᱱ ᱱᱟᱦᱟᱜ ᱱᱚᱜᱼᱚᱭ ᱛᱟᱨᱟᱱ ᱚᱯᱷᱤᱥ᱾ ᱟᱨ ᱱᱚᱰᱮ ᱱᱟᱦᱟᱜ ᱥᱟᱨ ᱛᱟᱵᱚᱱ ᱮ ᱫᱩᱲᱩᱵ ᱟᱠᱟᱱᱟ᱾ ᱥᱟᱨ, ᱡᱚᱦᱟᱨ ᱜᱮ᱾ ᱡᱚᱦᱟᱨ, ᱡᱚᱦᱟᱨ᱾ ᱟᱨ ᱢᱟᱥᱮ, ᱟᱫᱚᱞᱤᱧ ᱦᱤᱨᱤ ᱥᱮᱴᱮᱨ ᱜᱚᱫ ᱠᱮᱫ ᱵᱤᱱᱟ ᱟᱫᱚ᱾ ᱟᱹᱰᱤ ᱱᱟᱯᱟᱭ ᱠᱟᱛᱷᱟ᱾ ᱛᱮᱦᱮᱧ ᱫᱚ ᱯᱨᱳᱜᱨᱟᱢ ᱞᱮ ᱚᱰᱚᱠᱚᱜ ᱠᱟᱱᱟ ᱱᱚᱣᱟ ᱥᱩᱨ ᱪᱟᱸᱫᱣᱟ ᱥᱳᱱᱟᱨᱤᱭᱟᱹ ᱨᱮ᱾ ᱟᱪᱪᱷᱟ᱾ ᱟᱨ ᱞᱚᱨᱤ ᱠᱤᱱ ᱫᱚ ᱵᱚᱞᱚᱭᱮᱱᱟ ᱯᱷᱤᱞᱰ ᱛᱮ, ᱟᱫᱚ ᱥᱩᱨ ᱜᱮᱭᱟ ᱛᱚ ᱱᱚᱰᱮ ᱠᱷᱚᱱ᱾ ᱦᱳᱭ, ᱦᱳᱭ᱾ 22 ᱠᱤᱞᱳᱢᱤᱴᱟᱨ ᱦᱚᱨ᱾ ᱦᱳᱭ, ᱦᱳᱭ᱾ ᱟᱨ ᱫᱟᱠᱟ ᱩᱛᱩ ᱠᱚ ᱪᱚᱸᱫᱟ ᱪᱟᱹᱞᱩ ᱟᱠᱟᱱᱟ, ᱜᱤᱫᱽᱨᱟᱹ ᱱᱟᱦᱟᱜ ᱡᱚᱢ ᱵᱟᱲᱟ ᱠᱟᱛᱮ ᱵᱟᱥ ᱞᱮ ᱟᱲᱟᱜᱮᱜᱼᱟ᱾ ᱟᱪᱪᱷᱟ, ᱟᱪᱪᱷᱟ᱾ ᱟᱨ ᱯᱷᱩᱨᱢᱟᱹᱞ ᱫᱟ ᱫᱚ ᱱᱟᱦᱟᱜ ᱵᱟᱹᱪᱩᱜ ᱜᱮᱭᱟ? ᱯᱷᱩᱨᱢᱟᱹᱞ ᱫᱟ ᱢᱮᱱᱟᱭ ᱜᱮᱭᱟ, ᱩᱱᱤ ᱚᱱᱟ ORS ᱟᱹᱜᱩᱭ ᱪᱟᱞᱟᱣ ᱟᱠᱟᱱᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱟᱨ ᱥᱩᱨᱡᱚᱞᱚᱠᱠᱷᱤ ᱢᱮᱰᱟᱢ ᱛᱟᱵᱚ ᱫᱚ? ᱦᱚᱸ, ᱩᱱᱤ ᱦᱚᱸ ᱚᱲᱟᱜ ᱮ ᱪᱟᱞᱟᱣ ᱟᱠᱟᱱᱟ, ᱩᱱᱤ ᱫᱚ ᱱᱟᱦᱟᱜ ᱥᱚᱡᱷᱮ ᱦᱟᱸᱰᱮ ᱠᱷᱚᱱ ᱱᱚᱰᱮ ᱦᱤᱡᱩᱜᱼᱟ, ᱯᱨᱳᱜᱨᱟᱢ ᱮ ᱦᱤᱡᱩᱜᱼᱟ᱾ ᱟᱨ ᱞᱚᱪᱷᱢᱚᱱ ᱥᱟᱨ? ᱞᱚᱪᱷᱢᱚᱱ ᱥᱟᱨ ᱱᱟᱦᱟᱜ ᱩᱱᱤ ᱦᱤᱡᱩᱜ ᱠᱟᱱᱟᱭ, ᱱᱤᱛᱚᱜ ᱫᱚ ᱞᱚᱫᱷᱟᱥᱩᱲᱤ ᱥᱮᱱ ᱮ ᱥᱮᱴᱮᱨ ᱟᱠᱟᱱᱟ᱾ ᱟᱪᱪᱷᱟ, ᱟᱪᱪᱷᱟ, ᱟᱪᱪᱷᱟ᱾ ᱟᱨ ᱛᱮᱦᱮᱧ ᱛᱟᱵᱚ ᱫᱚ ᱱᱟᱦᱟᱜ ᱥᱳᱱᱟᱨᱤ ᱵᱟᱝ? ᱦᱳᱭ, ᱥᱳᱱᱟᱨᱤ᱾ ᱟᱨ ᱪᱟᱸᱫᱣᱟ ᱥᱳᱱᱟᱨᱤᱭᱟᱹ, ᱳᱰᱤᱥᱟ, ᱢᱚᱭᱩᱨᱵᱷᱚᱸᱡᱽ᱾ ᱟᱨ ᱚᱸᱰᱮ ᱫᱚ ᱱᱟᱦᱟᱜ ᱚᱠᱟ ᱯᱚᱛᱚᱵ ᱢᱮᱱᱟᱜ ᱛᱟᱵᱚᱣᱟ? ᱚᱠᱟ ᱥᱮᱨᱢᱟ ᱨᱤᱱᱤᱡ ᱟᱢ ᱫᱚ ᱠᱩᱱᱟᱹᱢᱤ ᱪᱟᱸᱫᱚ᱾ ᱠᱩᱱᱟᱹᱢᱤ ᱪᱟᱸᱫᱚ᱾ ᱱᱮᱥ ᱨᱮᱱᱟᱜ ᱥᱩᱯᱟᱨ ᱦᱤᱴ᱾ ᱟᱵᱚ ᱢᱟ ᱱᱟᱦᱟᱜ ᱵᱟᱵᱚᱱ ᱞᱟᱹᱭᱟ ᱫᱤᱥᱚᱢ ᱦᱚᱲ᱾ ᱟᱨ ᱚᱠᱟ ᱥᱮᱨᱢᱟ ᱨᱤᱱᱤᱡ ᱟᱢ ᱫᱚ ᱠᱩᱱᱟᱹᱢᱤ ᱪᱟᱸᱫᱚ, ᱡᱚ ᱯᱷᱩᱨᱢᱟᱹᱞ ᱫᱟ ᱛᱟᱵᱚ ᱞᱤᱨᱤᱠᱥ ᱮ ᱮᱢ ᱟᱠᱟᱫᱼᱟ ᱥᱮ? ᱟᱨ ᱱᱮᱠᱥᱴ ᱯᱨᱳᱜᱨᱟᱢ ᱫᱚ ᱱᱟᱦᱟᱜ ᱛᱤᱥ ᱢᱮᱱᱟᱜ ᱛᱟᱵᱚ ᱥᱟᱨ? ᱱᱮᱠᱥᱴ ᱯᱨᱳᱜᱨᱟᱢ ᱢᱮᱱᱟᱜᱼᱟ, 5 ᱛᱟᱹᱨᱤᱠᱷ ᱱᱟᱦᱟᱜ ᱢᱮᱱᱟᱜᱼᱟ᱾ 5 ᱛᱟᱹᱨᱤᱠᱷ ᱵᱟᱝ? ᱦᱮᱸ, ᱵᱚᱨᱟ ᱵᱟᱡᱟᱨ ᱨᱮ᱾ ᱵᱚᱨᱟ ᱵᱟᱡᱟᱨ᱾ ᱵᱚᱨᱟ ᱵᱟᱡᱟᱨ᱾ ᱟᱨ ᱡᱚᱛᱚ ᱱᱟᱯᱟᱭ ᱵᱟᱲᱟ ᱜᱮ᱾ ᱦᱮᱸ᱾ ᱯᱨᱳᱜᱨᱟᱢ ᱱᱤᱛᱚᱜ ᱵᱟᱹᱭ ᱵᱟᱹᱭ ᱛᱮ ᱪᱟᱹᱞᱩ ᱦᱩᱭ ᱠᱟᱱᱟ᱾ ᱦᱟᱲᱟᱢ ᱦᱚᱲ᱾ ᱦᱳᱭ, ᱦᱳᱭ᱾ ᱦᱮᱸ, ᱦᱟᱲᱟᱢ ᱦᱚᱲ ᱵᱟᱹᱭ ᱵᱟᱹᱭ ᱛᱮ ᱛᱟᱲᱟᱢ ᱦᱩᱭ ᱠᱟᱱᱟ᱾ ᱦᱳᱭ, ᱦᱳᱭ᱾ ᱛᱟᱣ, ᱛᱟᱣ᱾ ᱟᱪᱪᱷᱟ ᱥᱟᱨ, ᱫᱤᱥᱚᱢ ᱦᱚᱲ ᱵᱟᱰᱟᱭ ᱥᱟᱱᱟᱭᱮᱫ ᱠᱚᱣᱟ ᱡᱮ ᱚᱱᱟ ᱯᱨᱚᱛᱷᱚᱢ ᱡᱟᱦᱟᱸ ᱯᱟᱭᱠᱟ ᱨᱮ ᱯᱨᱳᱜᱨᱟᱢ ᱱᱟᱦᱟᱜ ᱵᱟᱵᱤᱱ ᱯᱨᱳᱜᱨᱟᱢ ᱫᱟᱲᱮᱭᱟᱫᱟ, ᱛᱚ ᱚᱸᱰᱮ ᱱᱟᱦᱟᱜ ᱛᱟᱵᱚᱱ ᱟᱹᱵᱤᱱ ᱵᱤᱱ ᱰᱮᱢᱟᱨᱮᱡᱽ ᱠᱮᱜᱼᱟ, ᱦᱮᱸ ᱥᱮ? ᱟᱫᱚ ᱚᱱᱟ ᱰᱮᱢᱟᱨᱮᱡᱽ ᱪᱮᱫ ᱞᱮᱠᱟᱨᱮ ᱦᱩᱭᱱᱟ, ᱛᱚ ᱚᱱᱟ ᱱᱟᱦᱟᱜ ᱫᱤᱥᱚᱢ ᱦᱚᱲ ᱠᱟᱹᱴᱤᱡ ᱵᱟᱰᱟᱭ ᱥᱟᱱᱟᱭᱮᱫ ᱠᱚᱣᱟ᱾ ᱦᱳᱭ᱾ ᱚᱱᱟ ᱠᱟᱹᱴᱤᱡ ᱟᱹᱵᱤᱱ ᱠᱟᱹᱴᱤᱡ ᱠᱷᱟᱴᱚ ᱢᱟᱪᱷᱟ ᱛᱮᱵᱤᱱ ᱞᱟᱹᱭ ᱥᱚᱫᱚᱨ ᱞᱮᱠᱷᱟᱱ ᱱᱟᱯᱟᱭ᱾ ᱮᱱᱦᱤᱞᱳᱜ ᱜᱟᱹᱰᱤ ᱠᱚᱢ ᱥᱮ ᱠᱚᱢ ᱫᱤᱱᱚᱜ 11ᱴᱟ ᱠᱷᱚᱱ ᱜᱮ ᱵᱟᱹᱲᱤᱡᱚᱜ ᱠᱟᱱ ᱛᱟᱦᱮᱸᱫ᱾ ᱟᱪᱪᱷᱟ, ᱟᱨ ᱟᱪᱪᱷᱟ᱾ ᱜᱟᱹᱰᱤ ᱵᱟᱹᱲᱤᱡᱚᱜ ᱠᱟᱱ ᱛᱟᱦᱮᱸᱫ, ᱜᱟᱹᱰᱤ ᱦᱚᱸᱞᱮ ᱵᱚᱫᱚᱞ ᱞᱟᱜ ᱜᱮᱭᱟ᱾ ᱟᱪᱪᱷᱟ, ᱜᱟᱹᱰᱤ ᱦᱚᱸᱞᱮ ᱵᱚᱫᱚᱞ ᱞᱟᱜ ᱜᱮ ᱛᱟᱦᱮᱸᱫ, ᱟᱨᱦᱚᱸ ᱚᱱᱟ ᱜᱟᱹᱰᱤ ᱦᱚᱸ ᱵᱟᱹᱲᱤᱡ ᱮᱱ ᱛᱟᱞᱮᱭᱟ᱾ ᱟᱪᱪᱷᱟ, ᱟᱪᱪᱷᱟ, ᱟᱪᱪᱷᱟ᱾ ᱵᱩᱡᱷᱟᱹᱣ ᱥᱮ? ᱟᱨ ᱤᱱᱟᱹ ᱦᱤᱞᱳᱜ ᱱᱚᱵᱚᱢᱤ ᱛᱟᱦᱮᱸ ᱠᱟᱱᱟ, ᱢᱮᱠᱟᱱᱤᱠ ᱠᱚ ᱥᱟᱞᱟᱜ ᱧᱟᱯᱟᱢ ᱵᱟᱭ ᱜᱟᱯᱟᱱ ᱦᱩᱭ ᱫᱟᱲᱮᱭᱟᱜᱼᱟ᱾ ᱡᱩᱫᱤ ᱡᱟᱦᱟᱸ ᱠᱚ ᱦᱮᱡ ᱮᱱᱟ, ᱟᱡᱟᱜ ᱥᱮᱱᱥᱚᱨ ᱥᱤᱥᱴᱮᱢ ᱠᱷᱟᱨᱟᱯ ᱮᱱᱟ, ᱟᱨ ᱡᱚᱠᱷᱚᱱ ᱜᱮ ᱥᱚᱢᱚᱭ ᱯᱟᱨᱚᱢ ᱮᱱᱟ, ᱜᱟᱹᱰᱤ ᱫᱚ ᱟᱨᱦᱚᱸ ᱟᱡ ᱟᱡ ᱛᱮᱜᱮ ᱴᱷᱤᱠ ᱮᱱᱟ᱾ ᱟᱹᱰᱤ ᱦᱟᱦᱟᱲᱟ ᱠᱟᱛᱷᱟ, ᱦᱮᱸ? ᱠᱚᱯᱟᱞ ᱵᱟᱹᱲᱤᱡ ᱠᱚ ᱞᱟᱹᱭᱟ᱾ ᱯᱟᱭᱠᱟ ᱯᱚᱨᱮ ᱱᱟᱦᱟᱜ ᱡᱟᱦᱟᱸ ᱯᱨᱳᱜᱨᱟᱢ ᱛᱟᱦᱮᱸ ᱠᱟᱱᱟ, ᱚᱱᱟ ᱫᱚ ᱚᱠᱟᱨᱮ? ᱚᱱᱟ ᱛᱟᱦᱮᱸ ᱠᱟᱱᱟ, ᱵᱟᱝᱟ᱾ ᱚᱱᱟ ᱫᱚ ᱯᱩᱱᱫᱟᱜᱽ ᱨᱮ, ᱡᱚᱭᱯᱩᱨ᱾ ᱯᱩᱱᱫᱟᱜᱽ, ᱯᱩᱱᱫᱟᱜᱽ᱾ ᱟᱨ ᱚᱸᱰᱮᱱᱟᱜ ᱚᱸᱰᱮ ᱠᱷᱚᱱ ᱟᱨᱦᱚᱸ ᱜᱟᱹᱰᱤ ᱞᱟᱹᱛᱷᱤᱭᱟᱹᱣ ᱮᱱ ᱛᱟᱞᱮᱭᱟ᱾ ᱟᱪᱪᱷᱟ, ᱜᱟᱹᱰᱤ ᱞᱟᱹᱛᱷᱤᱭᱟᱹᱣ ᱮᱱ ᱛᱟᱞᱮᱭᱟ, ᱟᱞᱮ ᱯᱟᱠᱷᱟ ᱯᱟᱠᱷᱤ 12 ᱵᱟᱡᱮ, 11:45 ᱠᱚ ᱥᱮᱱ ᱚᱸᱰᱮ ᱜᱟᱹᱰᱤ ᱞᱮ ᱚᱰᱚᱠ ᱠᱮᱜᱼᱟ᱾ ᱚᱸᱰᱮ ᱠᱷᱚᱱ ᱢᱮᱱ ᱨᱳᱰ ᱥᱟᱵ ᱛᱮ ᱟᱞᱮ ᱠᱩᱞᱤᱭᱟᱱᱟ ᱛᱮᱜᱮ 3ᱴᱟ ᱵᱟᱡᱟᱣᱮᱱᱟ᱾ ᱟᱨ 3ᱴᱟ ᱠᱷᱟᱱ ᱫᱚ ᱱᱚᱰᱮ ᱠᱷᱚᱱ ᱪᱟᱞᱟᱜ ᱟᱞᱮ ᱚᱸᱰᱮ 8 ᱜᱷᱚᱱᱴᱟ ᱦᱚᱨ ᱛᱟᱦᱮᱸᱜᱼᱟ᱾ ᱦᱳᱭ, ᱦᱳᱭ, ᱦᱳᱭ᱾ ᱟᱨ ᱫᱚᱢᱮ ᱫᱟᱜᱮᱫ ᱛᱟᱦᱮᱸᱫ ᱮᱱ ᱦᱤᱞᱳᱜ ᱦᱚᱸ, ᱱᱚᱛᱮ ᱦᱚᱸ ᱫᱚᱢᱮ ᱫᱟᱜᱮᱫ ᱛᱟᱦᱮᱸᱫ᱾ ᱮᱱ ᱦᱤᱞᱳᱜ ᱦᱚᱸ ᱚᱱᱟ ᱯᱨᱚᱵᱞᱮᱢ ᱜᱮ, ᱚᱱᱟ ᱠᱷᱟᱹᱛᱤᱨ ᱛᱮ ᱵᱟᱞᱮ ᱥᱮᱴᱮᱨ ᱫᱟᱲᱮᱭᱟᱜᱼᱟ᱾ ᱟᱪᱪᱷᱟ, ᱠᱚᱢᱤᱴᱤ ᱥᱟᱞᱟᱜ ᱪᱮᱫ ᱠᱚᱯᱮ ᱨᱚᱯᱚᱲ ᱮᱱᱟ, ᱪᱮᱫ ᱠᱚᱯᱮ ᱪᱮᱫ ᱦᱚᱸ ᱵᱟᱝᱟ, ᱠᱳᱨᱴ ᱢᱟᱫᱽᱫᱷᱚᱢ ᱠᱷᱚᱱ ᱪᱤᱴᱷᱤ ᱵᱷᱮᱡᱟ ᱦᱩᱭ ᱠᱟᱱᱟ, ᱟᱠᱚ ᱱᱟᱦᱟᱜ ᱨᱤᱯᱞᱟᱭ ᱟᱹᱣᱨᱤ ᱠᱚ ᱮᱢᱟ, ᱨᱤᱯᱞᱟᱭ ᱠᱚ ᱮᱢ ᱞᱮᱠᱷᱟᱱ ᱡᱚᱛᱚᱣᱟᱜ ᱥᱚᱢᱟᱫᱷᱟᱱ ᱦᱩᱭᱩᱜᱼᱟ᱾ ᱟᱵᱚ ᱞᱤᱜᱟᱞ ᱦᱮᱭᱟᱨ ᱥᱟᱞᱟᱜ ᱠᱚ ᱨᱚᱯᱚᱲᱟᱠᱚ᱾ ᱟᱪᱪᱷᱟ, ᱟᱪᱪᱷᱟ᱾ ᱠᱟᱜᱚᱡᱽ ᱮᱜᱽᱨᱤᱢᱮᱱᱴ ᱢᱮᱱᱴᱷᱮᱱ ᱡᱟᱦᱟᱸᱭ ᱮᱜᱽᱨᱤᱢᱮᱱᱴᱟᱨ ᱟᱠᱚᱭᱤᱡ, ᱩᱱᱠᱩ ᱴᱷᱮᱱ ᱪᱤᱴᱷᱤ ᱮᱢ ᱦᱩᱭ ᱠᱟᱱᱟ, ᱪᱤᱴᱷᱤ ᱠᱤᱱ ᱧᱟᱢ ᱟᱠᱟᱫ, ᱯᱷᱳᱱ ᱞᱟᱜᱼᱟ ᱠᱤᱱ᱾ ᱟᱪᱪᱷᱟ, ᱟᱪᱪᱷᱟ᱾ ᱟᱫᱚ ᱟᱹᱠᱤᱱ ᱚᱱᱟ ᱱᱟᱦᱟᱜ ᱛᱮᱞᱟ ᱨᱩᱣᱟᱹᱲ ᱠᱤᱱ ᱮᱢᱟ, ᱛᱮᱞᱟ ᱨᱩᱣᱟᱹᱲ ᱠᱤᱱ ᱮᱢ ᱞᱮᱠᱷᱟᱱ ᱠᱳᱨᱴ ᱢᱟᱫᱽᱫᱷᱚᱢ ᱛᱮᱜᱮ ᱱᱟᱦᱟᱜ ᱚᱱᱟ ᱫᱚ ᱯᱷᱟᱭᱥᱟᱞᱟ ᱦᱩᱭᱩᱜᱼᱟ᱾ ᱟᱪᱪᱷᱟ, ᱟᱪᱪᱷᱟ᱾ ᱟᱪᱪᱷᱟ ᱥᱟᱨ, ᱟᱫᱚ ᱱᱮᱥ ᱫᱚ ᱱᱟᱦᱟᱜ ᱱᱚᱣᱟ ᱚᱠᱟ ᱥᱮᱨᱢᱟ ᱨᱤᱱᱤᱡ ᱟᱢ ᱫᱚ ᱠᱩᱱᱟᱹᱢᱤ ᱪᱟᱸᱫᱚ ᱱᱚᱣᱟ ᱯᱚᱛᱚᱵ ᱥᱩᱢᱩᱝ ᱜᱮ ᱥᱟᱯᱲᱟᱣ ᱟᱠᱟᱱᱟ ᱥᱮ ᱟᱨᱚ ᱱᱟᱦᱟᱜ ᱥᱟᱯᱲᱟᱣ ᱟᱠᱟᱱᱟ? ᱟᱨ ᱢᱤᱫᱴᱮᱱ ᱱᱟᱣᱟ ᱯᱚᱛᱚᱵ ᱥᱟᱯᱲᱟᱣ ᱦᱩᱭ ᱟᱠᱟᱱᱟ᱾ ᱥᱟᱯᱲᱟᱣ ᱦᱩᱭ ᱟᱠᱟᱱᱟ, ᱨᱮᱰᱤ ᱟᱠᱟᱱᱟ? ᱨᱮᱰᱤ ᱫᱚ ᱱᱟᱦᱟᱜ ᱵᱟᱝ, ᱪᱟᱹᱞᱩ ᱟᱠᱟᱱ ᱜᱮᱭᱟ ᱨᱤᱦᱟᱨᱥᱮᱞ᱾ ᱟᱪᱪᱷᱟ, ᱟᱪᱪᱷᱟ᱾ ᱚᱱᱟ ᱫᱚ ᱦᱩᱭᱩᱜ ᱠᱟᱱᱟ ᱥᱤᱵᱤᱞᱟᱢᱟᱹᱧ ᱫᱩᱞᱟᱹᱲ ᱥᱤᱵᱤᱞᱟᱢᱟᱹᱧ, ᱡᱚᱱᱚᱢ ᱡᱚᱱᱚᱢ ᱫᱩᱞᱟᱹᱲᱤᱧ ᱥᱤᱵᱤᱞᱟᱢᱟ᱾ ᱟᱪᱪᱷᱟ, ᱟᱪᱪᱷᱟ, ᱟᱪᱪᱷᱟ᱾ ᱚᱱᱟ ᱫᱚ ᱟᱹᱰᱤ ᱜᱤᱫᱤ, ᱦᱟᱲᱟᱢ ᱜᱤᱫᱤ ᱞᱚᱠᱷᱚᱱ ᱢᱩᱨᱢᱩ ᱛᱟᱹᱠᱤᱱᱟᱜ ᱜᱟᱭᱟᱱ ᱯᱩᱛᱷᱤ ᱠᱟᱱᱟ᱾ ᱞᱚᱪᱷᱢᱚᱱ ᱫᱟ ᱢᱟ ᱯᱟᱹᱦᱤᱞ ᱠᱷᱚᱱᱟᱜ ᱜᱮ ᱥᱩᱯᱟᱨ ᱦᱤᱴ ᱠᱟᱛᱮ ᱢᱮᱱᱟᱭ ᱛᱟᱵᱚᱣᱟ᱾ ᱦᱳᱭ᱾ ᱟᱫᱚ ᱱᱚᱜᱼᱚ ᱱᱚᱝᱠᱟ ᱛᱟᱵᱚᱱ ᱦᱟᱸᱜ ᱱᱩᱠᱤᱱ ᱥᱟᱨ ᱥᱟᱞᱟᱜ ᱵᱚᱱ ᱨᱚᱯᱚᱲ ᱵᱟᱲᱟᱭᱮᱱᱟ᱾ ᱟᱨ ᱨᱚᱯᱚᱲ ᱠᱟᱛᱮ ᱦᱟᱸᱜ ᱵᱚᱱ ᱵᱟᱲᱟᱭ ᱠᱮᱜᱼᱟ ᱡᱮ ᱡᱟᱦᱟᱸ ᱛᱤᱱᱟᱹᱜ ᱜᱮ ᱰᱮᱢᱟᱨᱮᱡᱽ ᱟᱠᱟᱱᱟ, ᱯᱩᱭᱞᱩ ᱯᱨᱳᱜᱨᱟᱢ ᱟᱨ ᱫᱚᱥᱟᱨ ᱯᱨᱳᱜᱨᱟᱢ, ᱚᱱᱟ ᱠᱚᱨᱮᱱᱟᱜ ᱫᱚ ᱱᱟᱦᱟᱜ ᱥᱟᱞᱟ ᱜᱚᱴᱟ ᱠᱚ ᱪᱟᱹᱞᱩ ᱟᱠᱟᱫ ᱜᱮᱭᱟ᱾ ᱟᱨ ᱱᱚᱰᱮ ᱯᱟᱭᱠᱟᱨᱟᱱ ᱫᱚ ᱠᱚᱢᱯᱞᱤᱴ ᱟᱠᱟᱱᱟ᱾ ᱥᱟᱞᱟ᱾ ᱚᱱᱟ ᱦᱚᱸ ᱥᱟᱞᱟ ᱜᱚᱴᱟ ᱟᱹᱣᱨᱤ ᱦᱩᱭᱩᱜᱼᱟ, ᱦᱩᱭᱩᱜ ᱠᱟᱱᱟ ᱱᱟᱦᱟᱜ᱾ ᱦᱩᱭᱩᱜ ᱠᱟᱱᱟ᱾ ᱛᱚ ᱴᱷᱤᱠ ᱜᱮᱭᱟ, ᱯᱟᱨᱴᱤ ᱫᱚ ᱱᱟᱦᱟᱜ ᱪᱟᱹᱞᱩ ᱟᱠᱟᱱ ᱜᱮᱭᱟ, ᱯᱩᱨᱟᱹ ᱨᱟᱱᱤᱝ ᱨᱮ ᱢᱮᱱᱟᱜᱼᱟ᱾ ᱟᱨ ᱱᱚᱣᱟ ᱰᱮᱢᱟᱨᱮᱡᱽ ᱠᱷᱟᱹᱛᱤᱨ ᱫᱚ ᱱᱟᱦᱟᱜ ᱢᱚᱱᱮ ᱟᱞᱚᱯᱮ ᱠᱚᱥᱴᱚᱭ ᱛᱟᱯᱮᱭᱟ, ᱟᱞᱚᱯᱮ ᱟᱹᱲᱤᱥ ᱛᱟᱯᱮᱭᱟ᱾ ᱟᱨ ᱱᱚᱣᱟ ᱡᱟᱛᱨᱟ ᱥᱤᱠᱟᱹᱨᱤᱭᱟᱹ ᱪᱮᱛᱟᱱ ᱨᱮ ᱟᱹᱲᱤᱥ ᱟᱞᱚᱯᱮ ᱫᱚᱦᱚᱭᱟ᱾ ᱛᱚ ᱡᱟᱛᱨᱟ ᱥᱤᱠᱟᱹᱨᱤᱭᱟᱹ ᱪᱮᱫ ᱞᱮᱠᱟᱭ ᱯᱨᱳᱜᱨᱟᱢᱮᱜᱼᱟ, ᱡᱟᱦᱟᱸ ᱠᱚᱨᱮ ᱜᱮ ᱱᱟᱦᱟᱜ ᱯᱨᱳᱜᱨᱟᱢᱟ, ᱚᱸᱰᱮ ᱟᱯᱮ ᱦᱤᱡᱩᱜ ᱛᱟᱵᱚᱱ ᱯᱮ, ᱡᱟᱛᱨᱟ ᱧᱮᱞ ᱛᱟᱵᱚᱱ ᱯᱮ᱾ ᱟᱨ ᱧᱮᱞ ᱠᱟᱛᱮ ᱱᱟᱦᱟᱜ ᱟᱯᱮ ᱪᱮᱫ ᱞᱮᱠᱟ ᱯᱮ ᱵᱩᱡᱷᱟᱹᱣᱟ, ᱚᱱᱟ ᱫᱚ ᱱᱟᱦᱟᱜ ᱟᱯᱮᱭᱟᱜ ᱚᱱᱟ ᱫᱚ ᱞᱟᱹᱭ ᱨᱮᱱᱟᱜ ᱦᱚᱠ ᱢᱮᱱᱟᱜ ᱛᱟᱯᱮᱭᱟ ᱩᱱ ᱫᱚ᱾ ᱟᱨ ᱵᱟᱝ ᱧᱮᱞ ᱠᱟᱛᱮ ᱫᱚ ᱟᱞᱚᱯᱮ ᱞᱟᱹᱭ ᱛᱟᱵᱚᱱᱟ᱾ ᱵᱟᱝ, ᱵᱟᱝ᱾ ᱥᱮ ᱥᱟᱨ ᱪᱮᱫ ᱵᱤᱱ ᱞᱟᱹᱭᱟ? ᱦᱮᱸ, ᱚᱱᱟ ᱢᱟ ᱰᱮᱢᱟᱨᱮᱡᱽ ᱫᱚ ᱱᱟᱦᱟᱜ ᱛᱮᱦᱮᱧ ᱫᱚ ᱵᱟᱝ, ᱡᱟᱛᱨᱟ ᱞᱟᱹᱭᱤᱱ ᱨᱮᱱᱟᱜ ᱰᱮᱢᱟᱨᱮᱡᱽ ᱫᱚ ᱛᱮᱦᱮᱧ ᱫᱚ ᱵᱟᱝ ᱠᱟᱱᱟ᱾ ᱦᱳᱭ, ᱦᱳᱭ᱾ ᱰᱮᱢᱟᱨᱮᱡᱽ ᱫᱚ ᱯᱟᱹᱦᱤᱞ ᱠᱷᱚᱱ ᱜᱮ᱾ ᱦᱳᱭ᱾ ᱰᱮᱢᱟᱨᱮᱡᱽ ᱢᱟ ᱚᱠᱚᱭ ᱯᱟᱹᱴᱤ ᱵᱟᱭ ᱰᱮᱢᱟᱨᱮᱡᱽ? ᱰᱮᱢᱟᱨᱮᱡᱽ ᱫᱚ ᱛᱟᱦᱮᱱ ᱜᱮᱭᱟ᱾ ᱚᱱᱟ ᱫᱚ ᱞᱟᱭᱤᱯᱷ ᱠᱟᱱᱟ ᱛᱚ, ᱜᱟᱹᱰᱤ ᱨᱮᱱᱟᱜ ᱡᱟᱱᱛᱨᱤᱠ ᱠᱚ ᱠᱷᱟᱨᱟᱯᱚᱜᱼᱟ, ᱮᱢᱟᱱᱚᱜᱼᱟ, ᱴᱟᱭᱤᱢ ᱦᱚᱸ ᱢᱤᱫᱴᱮᱱ ᱟᱯᱱᱟᱨ ᱴᱷᱮᱱ ᱥᱚᱨᱴᱚᱜᱼᱟ᱾ ᱦᱳᱭ᱾ ᱦᱮᱸ, ᱠᱚᱢᱮᱱᱴ ᱠᱚᱨᱮ ᱠᱚ ᱮᱢ ᱟᱠᱟᱫ ᱜᱮᱭᱟ, ᱱᱩᱠᱩᱣᱟᱜ ᱫᱚ ᱥᱴᱮᱞᱟᱭᱤᱴ ᱥᱟᱣᱩᱱᱰ ᱵᱟᱹᱱᱩᱜ ᱟᱹᱱᱤᱡ᱾ ᱢᱮᱱᱠᱷᱟᱱ ᱛᱮᱦᱮᱧ ᱫᱚ ᱚᱱᱮ ᱪᱮᱫ ᱠᱚ ᱢᱮᱱᱟ, ᱪᱟᱹᱠᱩᱞᱤᱭᱟᱹ ᱤᱭᱟᱹ ᱨᱮᱞᱮ ᱯᱨᱳᱜᱨᱟᱢ ᱠᱮᱫ ᱜᱮᱭᱟᱞᱮ᱾ ᱚᱱᱟ ᱠᱩᱪᱟᱹᱥᱩᱞᱤ ᱨᱮ᱾ ᱠᱩᱪᱟᱹᱥᱚᱲ᱾ ᱦᱳᱭ, ᱦᱳᱭ᱾ ᱠᱩᱪᱟᱹᱥᱚᱲ ᱥᱮ ᱠᱩᱪᱟᱹᱥᱚᱲ? ᱠᱩᱪᱟᱹᱥᱩᱞᱤ᱾ ᱦᱮᱸ, ᱪᱟᱹᱠᱩᱞᱤᱭᱟᱹ ᱨᱮᱞᱮ ᱯᱨᱳᱜᱨᱟᱢ ᱠᱮᱜᱼᱟ, ᱚᱸᱰᱮ ᱦᱚᱸ᱾ ᱦᱮᱸ᱾ ᱢᱟᱲᱟᱝ ᱦᱤᱞᱳᱜ ᱨᱮᱜᱮ ᱞᱮ ᱥᱮᱴᱮᱨ ᱞᱮᱱᱟ᱾ ᱛᱮᱦᱮᱧ ᱦᱚᱸ ᱮᱠᱫᱚᱢ ᱥᱮᱛᱟᱜ 8 ᱵᱟᱡᱮ ᱨᱮᱜᱮ ᱜᱟᱹᱰᱤ ᱞᱟᱜᱟᱣ ᱠᱟᱱᱟ᱾ ᱵᱟᱥ ᱛᱮ ᱫᱚ ᱚᱸᱰᱮ ᱡᱚᱢ ᱧᱩ ᱨᱮᱱᱟᱜ ᱥᱩᱵᱤᱫᱷᱟ ᱵᱟᱹᱱᱩᱜᱼᱟ ᱛᱚ᱾ ᱦᱳᱭ, ᱟᱫᱚ ᱦᱳᱭ᱾ ᱚᱱᱟᱛᱮ ᱠᱮᱢᱯ ᱠᱷᱚᱱ ᱱᱩᱠᱩ ᱜᱤᱫᱽᱨᱟᱹ ᱫᱚ ᱡᱚᱢ ᱧᱩ ᱠᱟᱛᱮ ᱞᱮ ᱥᱮᱱᱚᱜ ᱠᱟᱱᱟᱞᱮ᱾ ᱟᱪᱪᱷᱟ᱾ ᱯᱨᱳᱜᱨᱟᱢ ᱫᱚ ᱛᱚᱸᱜᱮ ᱛᱟᱦᱮᱱ ᱜᱮ, ᱟᱨ ᱡᱟᱦᱟᱸ ᱛᱤᱱᱟᱹᱜ ᱜᱮ ᱱᱟᱦᱟᱜ, ᱪᱮᱫ ᱠᱚ ᱞᱟᱹᱭᱟ, ᱡᱟᱛᱨᱟ ᱥᱤᱠᱟᱹᱨᱤᱭᱟᱹ ᱧᱮᱞ ᱯᱮ᱾ ᱤᱱᱟᱹ ᱯᱚᱨᱮ ᱱᱟᱦᱟᱜ ᱦᱮᱸ, ᱞᱟᱹᱭ ᱯᱮ᱾ ᱞᱟᱹᱭ ᱯᱮ᱾ ᱟᱫᱚ ᱚᱱᱟ ᱢᱟ ᱱᱟᱦᱟᱜ, ᱚᱱᱟ ᱢᱟᱹᱱᱢᱤ ᱡᱤᱵᱚᱱ ᱨᱮ ᱵᱷᱩᱞ ᱢᱟ ᱛᱟᱦᱮᱱ ᱜᱮᱭᱟ᱾ ᱦᱮᱸ, ᱵᱟᱲᱟᱭ ᱠᱟᱛᱮ ᱫᱚ ᱱᱟᱦᱟᱜ ᱚᱠᱚᱭ ᱦᱚᱸ ᱛᱚ ᱵᱟᱭ ᱵᱷᱩᱞᱟ᱾ ᱦᱮᱸ, ᱟᱨ ᱡᱟᱛᱨᱟ ᱞᱟᱹᱭᱤᱱ ᱨᱮ ᱟᱵᱚ ᱦᱚᱸ ᱛᱚ ᱱᱟᱣᱟ ᱛᱮᱦᱮᱧ ᱢᱟ ᱵᱟᱵᱚᱱ ᱡᱚᱯᱲᱟᱣ ᱠᱟᱱᱟ, 25 ᱵᱚᱪᱷᱚᱨ ᱦᱩᱭᱱᱟ ᱡᱚᱯᱲᱟᱣ ᱢᱮᱱᱟᱜ ᱵᱚᱱ ᱜᱮᱭᱟ᱾ ᱦᱮᱸ, 97 ᱠᱷᱚᱱ ᱡᱟᱛᱨᱟ ᱞᱟᱹᱭᱤᱱ ᱨᱮ ᱡᱚᱯᱲᱟᱣ ᱢᱮᱱᱟᱜ ᱵᱚᱱ ᱜᱮᱭᱟ᱾ ᱛᱚ ᱵᱟᱲᱟᱭ ᱠᱟᱛᱮ ᱦᱚᱸ ᱡᱟᱱᱛᱨᱤᱠ ᱠᱚ ᱞᱟᱭᱤᱯᱷ ᱨᱮᱱᱟᱜ ᱠᱟᱛᱷᱟ, ᱪᱮᱫ ᱮᱢ ᱪᱤᱠᱟ ᱜᱚᱫᱟ? ᱚᱱᱠᱟ ᱦᱩᱭᱩᱜ ᱜᱮᱭᱟ᱾ ᱦᱚᱲ ᱡᱟᱦᱟᱸ ᱛᱤᱱᱟᱹᱜ ᱦᱚᱲ ᱢᱟᱠᱚ ᱢᱮᱱ ᱜᱮᱭᱟ, ᱵᱟᱹᱲᱤᱡ ᱮᱢ ᱢᱚᱱᱮ ᱢᱮ ᱪᱮᱫ ᱮᱢ ᱪᱤᱠᱟᱹᱭᱟ? ᱡᱚᱛᱚ ᱦᱚᱲ ᱫᱚ ᱵᱮᱥ ᱢᱮᱱᱛᱮ ᱵᱟᱠᱚ ᱢᱮᱛᱟᱜᱼᱟ᱾ ᱦᱚᱲ ᱱᱤᱛᱚᱜ ᱟᱢ ᱛᱟᱲᱟᱢ ᱵᱟᱲᱟᱭᱟᱢ, ᱛᱚ ᱫᱷᱤᱱᱟᱹᱝ ᱛᱮᱢ ᱪᱮᱫ ᱪᱤᱠᱟᱹᱜ ᱟᱢ, ᱚᱱᱟ ᱫᱚ ᱱᱟᱦᱟᱜ ᱵᱟᱢ ᱞᱟᱹᱭ ᱫᱟᱲᱮᱭᱟᱜᱼᱟ ᱟᱢ ᱦᱚᱸ᱾ ᱚᱱᱠᱟ ᱜᱮ ᱱᱟᱦᱟᱜ ᱱᱚᱣᱟ ᱢᱟ ᱜᱟᱹᱰᱤ ᱜᱷᱚᱲᱟ ᱵᱮᱯᱟᱨ ᱠᱟᱱᱟ, ᱦᱮᱸ ᱥᱮ? ᱜᱟᱹᱰᱤ ᱜᱷᱚᱲᱟ ᱵᱮᱯᱟᱨ᱾ ᱛᱚ ᱜᱟᱹᱰᱤ ᱜᱷᱚᱲᱟ ᱯᱨᱚᱵᱞᱮᱢ ᱠᱷᱟᱹᱛᱤᱨ ᱱᱟᱦᱟᱜ ᱱᱚᱣᱟ ᱟᱠᱚᱣᱟᱜ ᱰᱮᱢᱟᱨᱮᱡᱽ ᱫᱚ ᱱᱟᱦᱟᱜ ᱦᱩᱭ ᱟᱠᱟᱱᱟ᱾ ᱦᱮᱸ᱾ ᱛᱚ ᱚᱱᱟ ᱨᱮᱱᱟᱜ ᱥᱟᱞᱟ ᱜᱚᱴᱟ ᱫᱚᱠᱚ ᱪᱟᱹᱞᱩ ᱟᱠᱟᱜᱼᱟ᱾ ᱦᱮᱸ᱾ ᱟᱨ ᱚᱱᱟ ᱤᱫᱤ ᱠᱟᱛᱮ ᱫᱚ ᱢᱚᱱᱮ ᱟᱞᱚᱯᱮ ᱠᱚᱥᱴᱚᱭ ᱛᱟᱯᱮᱭᱟ᱾ ᱵᱟᱹᱲᱛᱤ ᱫᱚ ᱵᱟᱭ ᱵᱚᱱᱫᱚᱜᱼᱟ᱾ ᱦᱮᱸ? ᱜᱮᱨᱮᱱᱴᱤ ᱞᱮ᱾ ᱠᱳᱨᱴ ᱡᱟᱦᱟᱸᱭ ᱯᱷᱟᱭᱥᱟᱞᱟᱭᱟ ᱱᱤᱛᱚᱜ ᱫᱚ ᱱᱟᱦᱟᱜ, ᱠᱳᱨᱴ ᱡᱟᱦᱟᱸᱭ ᱯᱷᱟᱭᱥᱟᱞᱟᱭᱟ, ᱚᱱᱟ ᱜᱮ ᱱᱟᱦᱟᱜ᱾ ᱴᱷᱤᱠ ᱜᱮᱭᱟ ᱛᱚᱵᱮ ᱥᱟᱨ᱾ ᱴᱷᱤᱠ ᱜᱮᱭᱟ, ᱢᱟ ᱡᱚᱦᱟᱨ ᱜᱮ᱾ ᱡᱚᱦᱟᱨ ᱜᱮ᱾ ᱱᱚᱜᱼᱚ ᱱᱚᱝᱠᱟ ᱛᱟᱦᱮᱸ ᱠᱟᱱ ᱛᱟᱵᱚᱣᱟ ᱛᱮᱦᱮᱧᱟᱜ ᱵᱷᱤᱰᱤᱭᱳ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾